ᱞᱟᱛᱟᱨ ᱨᱮ ᱢᱮᱱᱟᱜ ᱥᱟᱵᱥᱠᱨᱟᱭᱤᱵ ᱚᱞ ᱨᱮ ᱚᱛᱟᱭ ᱢᱮ᱾ ᱚᱱᱟ ᱛᱟᱭᱱᱚᱢ ᱡᱟᱦᱟᱸ ᱜᱷᱟᱱᱴᱤ ᱨᱮᱱᱟᱜ ᱪᱤᱱᱦᱟᱹ ᱦᱤᱡᱩᱜᱼᱟ, ᱚᱱᱟ ᱨᱮ ᱚᱛᱟ ᱛᱚᱨᱟ ᱠᱟᱜ ᱢᱮ᱾ ᱱᱚᱝᱠᱟ ᱜᱮ ᱟᱨᱦᱚᱸ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ ᱛᱮ᱾ ᱥᱟᱹᱜᱩᱱ ᱫᱟᱨᱟᱢ ᱥᱟᱱᱟᱢ ᱠᱚ ᱠᱷᱮᱨᱣᱟᱞ ᱯᱟᱹᱠᱩᱲ ᱤᱭᱩᱴᱩᱵᱽ ᱪᱮᱱᱮᱞ ᱨᱮ᱾ ᱛᱚ ᱵᱚᱭᱦᱟ ᱠᱚ, ᱛᱮᱦᱮᱧ ᱫᱚᱵᱚᱱ ᱧᱮᱞᱟ ᱡᱮ ᱵᱟᱝᱞᱟ ᱠᱷᱚᱱ ᱤᱝᱞᱤᱥ ᱪᱮᱫ ᱞᱮᱠᱟ ᱛᱮᱵᱚᱱ ᱴᱨᱟᱱᱥᱞᱮᱴ ᱫᱟᱲᱮᱭᱟᱜᱼᱟ᱾ ᱴᱨᱟᱱᱥᱞᱮᱴ ᱫᱚ ᱚᱱᱞᱟᱭᱤᱱ ᱛᱮ ᱦᱩᱭᱩᱜᱼᱟ ᱟᱨ ᱚᱯᱷᱞᱟᱭᱤᱱ ᱛᱮ ᱦᱩᱭᱩᱜᱼᱟ, ᱵᱟᱱᱟᱨ ᱛᱮᱜᱮ ᱵᱚᱱ ᱴᱨᱟᱱᱥᱞᱮᱴ ᱫᱟᱲᱮᱭᱟᱜᱼᱟ᱾ ᱛᱚ ᱯᱳᱭᱞᱳ ᱤᱧ ᱩᱫᱩᱜ ᱯᱮᱭᱟ ᱚᱱᱞᱟᱭᱤᱱ ᱛᱮ ᱪᱤᱠᱟᱹᱛᱮ ᱵᱟᱝᱞᱟ ᱠᱷᱚᱱ ᱤᱝᱞᱤᱥ ᱵᱚᱱ ᱴᱨᱟᱱᱥᱞᱮᱴᱟ᱾ ᱚᱱᱟ ᱞᱟᱹᱜᱤᱫ ᱛᱮ ᱟᱵᱚ ᱯᱳᱭᱞᱳ ᱦᱮᱞᱟᱜ ᱞᱟᱜᱟᱣ ᱵᱚᱱᱟ ᱟᱵᱚᱣᱟᱜ ᱠᱨᱳᱢ ᱵᱨᱟᱣᱡᱟᱨ ᱨᱮ᱾ ᱛᱚ ᱱᱚᱰᱮ ᱠᱨᱳᱢ ᱵᱨᱟᱣᱡᱟᱨ ᱤᱧ ᱳᱯᱮᱱ ᱠᱮᱫᱟ᱾ ᱚᱱᱟ ᱛᱟᱭᱚᱢ ᱪᱚᱴ ᱨᱮ ᱡᱟᱦᱟᱸ ᱯᱮᱭᱟ ᱫᱟᱜᱽ ᱧᱮᱞ ᱧᱟᱢᱚᱜ ᱠᱟᱱᱟ, ᱚᱱᱟ ᱥᱮ ᱠᱩᱱ ᱨᱮ, ᱱᱚᱰᱮ ᱵᱚᱱ ᱚᱛᱟᱭᱟ᱾ ᱱᱚᱰᱮ ᱚᱛᱟ ᱛᱟᱭᱚᱢ ᱰᱮᱥᱠᱴᱚᱯ ᱥᱟᱭᱤᱡᱽ ᱨᱮ ᱱᱚᱰᱮ ᱡᱩᱫᱤ ᱟᱢᱟᱜ ᱱᱚᱣᱟ ᱨᱟᱭᱤᱴ ᱪᱤᱱᱦᱟᱹ ᱵᱟᱹᱱᱩᱜ ᱛᱟᱢᱟ, ᱮᱱᱠᱷᱟᱱ ᱱᱚᱰᱮ ᱚᱛᱟ ᱠᱟᱛᱮ ᱨᱟᱭᱤᱴ ᱪᱤᱱᱦᱟᱹ ᱮᱢ ᱢᱮ᱾ ᱱᱚᱰᱮ ᱵᱚᱱ ᱚᱞᱟ ᱴᱨᱟᱱᱥᱞᱮᱴ, translate.google.com᱾ ᱟᱫᱚᱢ ᱥᱟᱨᱪᱟ᱾ ᱥᱟᱨᱪ ᱠᱮᱫ ᱠᱷᱟᱡ ᱜᱮ ᱱᱚᱝᱠᱟ ᱢᱤᱫ ᱱᱟᱣᱟ ᱥᱟᱠᱟᱢ ᱦᱮᱡ ᱮᱱᱟ᱾ ᱱᱚᱰᱮ ᱯᱳᱭᱞᱳ ᱟᱵᱚ ᱞᱮᱝᱜᱩᱭᱮᱡᱽ ᱥᱤᱞᱮᱠᱴ ᱞᱟᱜᱟᱣ ᱵᱚᱱᱟ, ᱚᱠᱟ ᱞᱮᱝᱜᱩᱭᱮᱡᱽ ᱛᱮᱵᱚᱱ ᱚᱞᱟ ᱟᱨ ᱚᱠᱟ ᱟᱵᱚ ᱵᱚᱱ ᱴᱨᱟᱱᱥᱞᱮᱴᱟ᱾ ᱛᱚ ᱱᱚᱣᱟ ᱥᱟᱨ ᱨᱮ ᱦᱮᱱᱟᱜᱼᱟ ᱵᱟᱝᱞᱟ, ᱵᱟᱝᱞᱟ ᱛᱮᱧ ᱚᱞᱟ᱾ ᱛᱚ ᱱᱚᱰᱮ ᱟᱵᱚ ᱵᱟᱝᱞᱟ ᱛᱮ ᱚᱞ ᱠᱚᱨᱛᱮ ᱜᱮᱞᱮ ᱱᱚᱰᱮ ᱡᱟᱦᱟᱸ ᱚᱱᱟ ᱪᱤᱱᱦᱟᱹ ᱧᱮᱞᱚᱜ ᱠᱟᱱᱟ, ᱱᱚᱰᱮ ᱵᱚᱱ ᱚᱛᱟᱭᱟ ᱟᱨ ᱱᱚᱰᱮ ᱞᱮᱝᱜᱩᱭᱮᱡᱽ ᱵᱚᱱ ᱥᱤᱞᱮᱠᱴᱟ, ᱟᱵᱚ ᱪᱮᱫ ᱛᱮᱵᱚᱱ ᱚᱞᱟ᱾ ᱱᱚᱰᱮ ᱟᱭᱢᱟ ᱩᱛᱟᱹᱨ ᱦᱮᱱᱟᱜᱼᱟ, ᱢᱚᱴᱟᱢᱩᱴᱤ 100ᱴᱤ ᱞᱮᱝᱜᱩᱭᱮᱡᱽ ᱦᱮᱱᱟᱜᱼᱟ ᱱᱚᱰᱮ᱾ ᱛᱚ ᱤᱧ ᱱᱚᱰᱮ ᱵᱟᱝᱞᱟ ᱛᱮᱧ ᱚᱞᱟ, ᱵᱟᱝᱞᱟᱧ ᱥᱤᱞᱮᱠᱴ ᱠᱮᱫᱟ᱾ ᱮᱵᱟᱨᱮ ᱱᱚᱰᱮ ᱤᱧ ᱪᱮᱫ ᱛᱮ ᱱᱚᱰᱮ ᱴᱨᱟᱱᱥᱞᱮᱴ ᱟᱹᱧ, ᱱᱚᱰᱮ ᱦᱚᱸ ᱚᱱᱠᱟ ᱜᱮ ᱱᱚᱣᱟᱴᱟᱜ ᱪᱤᱱᱦᱟᱹ ᱨᱮᱵᱚᱱ ᱚᱛᱟᱭᱟ᱾ ᱚᱱᱟ ᱛᱟᱭᱚᱢ ᱱᱚᱰᱮ ᱤᱧ ᱤᱝᱞᱤᱥ ᱨᱮ ᱡᱮᱢᱚᱱ ᱴᱨᱟᱱᱥᱞᱮᱴᱚᱜ ᱢᱟ, ᱛᱚ ᱱᱚᱰᱮ ᱤᱝᱞᱤᱥ ᱨᱮᱧ ᱚᱛᱟ ᱠᱮᱫᱟ᱾ ᱚᱱᱟ ᱛᱟᱭᱚᱢ ᱠᱷᱟᱱ ᱜᱮ ᱟᱵᱚ ᱟᱫᱚ ᱵᱚᱱ ᱚᱞ ᱫᱟᱲᱮᱭᱟᱜᱼᱟ᱾ ᱟᱨ ᱦᱚᱸᱜᱼᱚ ᱱᱚᱰᱮ ᱟᱵᱚ ᱠᱤᱵᱳᱨᱰ ᱡᱩᱫᱤ ᱵᱚᱱ ᱢᱮᱱᱟ, ᱱᱚᱰᱮ ᱠᱷᱚᱡ ᱦᱚᱸ ᱱᱚᱝᱠᱟ ᱦᱤᱡᱩᱜᱼᱟ᱾ ᱛᱚ ᱢᱳᱵᱟᱭᱤᱞ ᱨᱮᱫᱚ ᱢᱳᱵᱟᱭᱤᱞ ᱠᱤᱵᱳᱨᱰ ᱜᱮ ᱛᱟᱦᱮᱱᱟ, ᱟᱨ ᱠᱚᱢᱯᱤᱭᱩᱴᱟᱨ ᱨᱮᱫᱚ ᱱᱚᱣᱟ ᱫᱚ ᱱᱚᱝᱠᱟ ᱠᱤᱵᱳᱨᱰ ᱢᱤᱫᱴᱮᱱ ᱦᱤᱡᱩᱜᱼᱟ᱾ ᱛᱚ ᱱᱚᱣᱟᱴᱟᱜ ᱜᱤᱧ ᱥᱤᱞᱮᱠᱴ ᱠᱮᱫᱟᱹᱧ᱾ ᱛᱚ ᱱᱚᱰᱮ ᱤᱧ ᱵᱟᱝᱞᱟ ᱛᱤᱧ ᱚᱞ ᱮᱫᱟ᱾ ᱟᱢᱤ᱾ ᱛᱚ ᱱᱚᱰᱮ ᱵᱚᱱ ᱧᱮᱞ ᱞᱮᱜᱮ, ᱱᱚᱰᱮ ᱤᱝᱞᱤᱥ ᱛᱮ ᱴᱨᱟᱱᱥᱞᱮᱴ ᱮᱱᱟ ᱟᱭ ᱮᱢ, ᱟᱢᱤ᱾ ᱚᱱᱟ ᱛᱟᱭᱚᱢ ᱟᱨ ᱱᱚᱰᱮ ᱢᱤᱫᱴᱮᱱ ᱚᱞ ᱞᱮᱜᱮ᱾ ᱚᱸᱰᱮᱧ ᱚᱞ ᱠᱮᱫᱟ ᱢᱟ᱾ ᱚᱱᱟ ᱛᱟᱭᱚᱢ ᱱᱚᱰᱮ ᱵᱚᱱ ᱧᱮᱞᱟ ᱟᱵᱚ ᱴᱨᱟᱱᱥᱞᱮᱴ ᱮᱱᱟ, ᱪᱮᱫ ᱴᱨᱟᱱᱥᱞᱮᱴ ᱮᱱᱟ? ᱢᱟᱫᱟᱨ᱾ ᱛᱚ ᱱᱚᱰᱮ ᱤᱧ ᱱᱟᱥᱮᱱᱟᱜ ᱮᱵᱟᱨᱮ ᱞᱟᱹᱴᱩ ᱣᱟᱨᱰ ᱤᱧ ᱚᱞ ᱞᱮᱜᱮ, ᱟᱢᱤ ᱥᱠᱩᱞ ᱡᱟᱭ᱾ ᱱᱚᱰᱮ ᱤᱧ ᱚᱞ ᱠᱮᱫᱟ ᱞᱟᱹᱴᱩ ᱧᱚᱜ ᱢᱤᱫᱴᱮᱱ ᱣᱟᱨᱰ, ᱟᱢᱤ ᱥᱠᱩᱞ ᱡᱟᱭ᱾ ᱛᱚ ᱱᱚᱰᱮ ᱤᱝᱞᱤᱥ ᱛᱮ ᱦᱮᱡ ᱮᱱᱟ automatic, I go to school᱾ ᱱᱚᱣᱟ ᱟᱵᱚ ᱵᱚᱱ ᱥᱮᱭᱟᱨ ᱫᱟᱲᱮᱭᱟᱜᱼᱟ, ᱟᱵᱚ ᱱᱚᱣᱟ ᱵᱚᱱ ᱥᱮᱭᱟᱨ ᱫᱟᱲᱮᱭᱟᱜᱼᱟ, ᱠᱤᱝᱵᱟ ᱟᱵᱚ ᱵᱚᱱ ᱠᱚᱯᱤ ᱫᱟᱲᱮᱭᱟᱜᱼᱟ᱾ ᱱᱚᱰᱮ ᱥᱮᱭᱟᱨ ᱨᱮᱱᱟᱜ ᱚᱯᱥᱮᱱ ᱦᱮᱱᱟᱜᱼᱟ, ᱱᱚᱰᱮ ᱥᱮᱭᱟᱨ ᱨᱮᱱᱟᱜ ᱚᱯᱥᱮᱱ ᱦᱮᱱᱟᱜᱼᱟ, ᱱᱚᱜᱼᱚ ᱱᱚᱰᱮ ᱥᱮᱭᱟᱨ ᱨᱮᱱᱟᱜ ᱚᱯᱥᱮᱱ ᱦᱮᱱᱟᱜᱼᱟ, ᱠᱚᱯᱤ ᱨᱮᱱᱟᱜ ᱚᱯᱥᱮᱱ ᱦᱮᱱᱟᱜᱼᱟ, ᱱᱚᱣᱟ ᱵᱚᱱ ᱫᱟᱲᱮᱭᱟᱜᱼᱟ᱾ ᱮᱨᱯᱚᱨ ᱱᱚᱰᱮ ᱟᱵᱚ ᱡᱩᱫᱤ ᱱᱚᱣᱟ ᱵᱚᱱ ᱟᱸᱡᱚᱢᱟ, ᱛᱟᱹᱣ ᱨᱮᱦᱚᱸ ᱦᱩᱭᱩᱜᱼᱟ᱾ ᱱᱚᱰᱮ ᱡᱟᱦᱟᱸ ᱟᱸᱡᱚᱢ ᱨᱮᱱᱟᱜ ᱪᱤᱱᱦᱟᱹ ᱦᱮᱱᱟᱜᱼᱟ, ᱱᱚᱰᱮ ᱵᱚᱱ ᱫᱟᱵᱟᱣ ᱠᱟᱜ ᱥᱮ, I go to school. ᱱᱚᱝᱠᱟᱭ ᱢᱮᱱᱟ᱾ ᱛᱚ ᱱᱚᱝᱠᱟ ᱠᱟᱛᱮᱫ ᱜᱮ ᱟᱵᱚ ᱚᱱᱞᱟᱭᱤᱱ ᱠᱷᱚᱡ ᱵᱟᱝᱞᱟ ᱠᱷᱚᱡ ᱵᱚᱱ ᱤᱝᱞᱤᱥ ᱨᱮᱵᱚᱱ ᱴᱨᱟᱱᱥᱞᱮᱴ ᱫᱟᱲᱮᱭᱟᱜᱼᱟ᱾ ᱛᱚ ᱱᱚᱣᱟ ᱫᱚ ᱦᱩᱭᱩᱜ ᱠᱟᱱᱟ ᱚᱱᱞᱟᱭᱤᱱ ᱠᱷᱚᱡ᱾ ᱚᱯᱷᱞᱟᱭᱤᱱ ᱠᱷᱚᱡ ᱦᱚᱸ ᱱᱚᱝᱠᱟ ᱜᱮ ᱦᱩᱭᱩᱜᱼᱟ᱾ ᱚᱯᱷᱞᱟᱭᱤᱱ ᱠᱷᱟᱡ ᱫᱚ ᱢᱤᱫᱴᱮᱱ ᱮᱯᱞᱤᱠᱮᱥᱚᱱ ᱨᱮᱱᱟᱜ ᱜᱚᱲᱚ ᱦᱟᱛᱟᱣ ᱦᱩᱭᱩᱜᱼᱟ᱾ ᱚᱱᱟ ᱮᱯᱞᱤᱠᱮᱥᱚᱱ ᱫᱚ ᱯᱞᱮ ᱥᱴᱳᱨ ᱨᱮᱜᱮ ᱧᱟᱯᱟᱢᱟ᱾ ᱪᱚᱞᱚ ᱵᱚᱱ ᱛᱚᱵᱮ ᱟᱵᱚ ᱱᱤᱛᱚᱜ ᱚᱯᱷᱞᱟᱭᱤᱱ ᱛᱮᱱᱟᱜ ᱪᱮᱫ ᱞᱮᱠᱟ ᱠᱟᱛᱮᱫ ᱵᱚᱱ ᱴᱨᱟᱱᱥᱞᱮᱴᱟ᱾ ᱚᱱᱟ ᱞᱟᱦᱟᱨᱮ ᱡᱟᱦᱟᱸᱭ ᱠᱚ ᱱᱤᱛ ᱦᱟᱹᱵᱤᱡ ᱛᱮ ᱠᱷᱮᱨᱣᱟᱞ ᱵᱟᱠᱷᱳᱞ ᱤᱭᱩᱴᱩᱵᱽ ᱪᱮᱱᱮᱞ ᱟᱹᱣᱨᱤ ᱵᱚᱱ ᱥᱟᱵᱥᱠᱨᱟᱭᱤᱵᱟ, ᱩᱱᱠᱩ ᱫᱚ ᱟᱹᱰᱤ ᱞᱚᱜᱚᱱ ᱥᱟᱵᱥᱠᱨᱟᱭᱤᱵ ᱢᱟ ᱟᱨ ᱥᱚᱸᱜᱮ ᱛᱮ ᱵᱮᱞ ᱟᱭᱠᱚᱱ ᱫᱟᱵᱟᱣ ᱛᱚᱨᱟᱭ ᱢᱟ᱾ ᱮᱸᱰᱮᱠᱷᱟᱱ ᱜᱮ ᱱᱚᱝᱠᱟ ᱜᱮ ᱟᱨᱦᱚᱸ ᱡᱚᱠᱷᱚᱱ ᱜᱮ ᱱᱟᱣᱟ ᱵᱷᱤᱰᱤᱭᱳᱧ ᱟᱯᱞᱳᱰᱟ, ᱥᱟᱱᱟᱢ ᱠᱷᱚᱱ ᱢᱟᱲᱟᱝ ᱟᱢᱮᱢ ᱧᱮᱞ ᱧᱟᱢᱟ᱾ ᱪᱚᱞᱚ ᱵᱚᱱ ᱛᱚᱵᱮ ᱟᱵᱚ ᱚᱯᱷᱞᱟᱭᱤᱱ ᱛᱮᱱᱟᱜ ᱵᱷᱤᱰᱤᱭᱳ ᱨᱮᱵᱚᱱ ᱧᱮᱞ ᱞᱮᱜᱮ᱾ ᱱᱤᱛ ᱫᱚ ᱟᱵᱚ ᱚᱯᱷᱞᱟᱭᱤᱱ ᱠᱷᱚᱱ ᱪᱮᱫ ᱞᱮᱠᱟ ᱛᱮᱵᱚᱱ ᱴᱨᱟᱱᱥᱞᱮᱴᱟ ᱵᱟᱝᱞᱟ ᱠᱷᱚᱱ ᱤᱝᱞᱤᱥ, ᱚᱱᱟ ᱞᱟᱹᱜᱤᱫ ᱛᱮ ᱢᱤᱫᱴᱮᱱ ᱮᱯᱞᱤᱠᱮᱥᱚᱱ ᱜᱚᱲᱚ ᱦᱟᱛᱟᱣ ᱦᱩᱭᱩᱜᱼᱟ᱾ ᱮᱯᱞᱤᱠᱮᱥᱚᱱ ᱫᱚ ᱯᱞᱮ ᱥᱴᱳᱨ ᱨᱮ ᱧᱟᱯᱟᱢᱟ᱾ ᱯᱞᱮ ᱥᱴᱳᱨ ᱨᱤᱧ ᱥᱮᱴᱮᱨ ᱮᱱᱟ᱾ ᱱᱚᱸᱰᱮ ᱥᱮᱴᱮᱨ ᱠᱟᱛᱮ ᱱᱚᱸᱰᱮ ᱟᱵᱚ ᱵᱚᱱ ᱚᱞᱟ ᱜᱩᱜᱩᱞ ᱴᱨᱟᱱᱥᱞᱮᱴ, ᱜᱩᱜᱩᱞ ᱴᱨᱟᱱᱥᱞᱮᱴ, ᱴᱨᱟᱱᱥᱞᱮᱴ᱾ ᱚᱱᱟ ᱛᱟᱭᱚᱢ ᱵᱚᱱ ᱥᱟᱨᱪᱟ᱾ ᱚᱱᱟ ᱛᱟᱭᱚᱢ ᱠᱷᱟᱱ ᱜᱮ ᱱᱚᱸᱰᱮ ᱦᱮᱡ ᱮᱱᱟ ᱜᱩᱜᱩᱞ ᱴᱨᱟᱱᱥᱞᱮᱴ ᱨᱮᱱᱟᱜ ᱮᱯᱞᱤᱠᱮᱥᱚᱱ, ᱱᱚᱸᱰᱮ ᱵᱚᱱ ᱤᱱᱥᱴᱚᱞᱟ᱾ ᱤᱱᱥᱴᱚᱞᱚᱜ ᱠᱟᱱᱟ᱾ ᱰᱟᱣᱩᱱᱞᱳᱰ ᱥᱟᱹᱛ ᱮᱱᱟ ᱦᱟᱸᱜ ᱱᱚᱸᱰᱮ᱾ ᱛᱚᱵᱮ ᱠᱷᱟᱡ ᱜᱮ ᱱᱚᱣᱟ ᱰᱟᱣᱩᱱᱞᱳᱰ ᱛᱟᱭᱚᱢ ᱟᱵᱚ ᱚᱯᱷᱞᱟᱭᱤᱱ ᱛᱮ ᱪᱮᱫ ᱞᱮᱠᱟ ᱛᱮᱵᱚᱱ ᱵᱮᱵᱚᱦᱟᱨ ᱫᱟᱲᱮᱭᱟᱜᱼᱟ, ᱚᱱᱟ ᱵᱚᱱ ᱧᱮᱞᱟ᱾ ᱤᱱᱥᱴᱚᱞᱚᱜ ᱠᱟᱱᱟ᱾ ᱚᱱᱟ ᱛᱟᱭᱚᱢ ᱱᱚᱰᱮ ᱟᱵᱚ ᱵᱚᱱ ᱳᱯᱮᱱ ᱞᱮᱜᱮ᱾ ᱚᱱᱟ ᱛᱟᱭᱚᱢ ᱱᱚᱰᱮ ᱴᱨᱟᱱᱥᱞᱮᱴ ᱚᱯᱷᱞᱟᱭᱤᱱ, ᱱᱚᱰᱮ ᱟᱵᱚ ᱞᱮᱝᱜᱩᱭᱮᱡᱽ ᱵᱚᱱ ᱪᱩᱡᱽ ᱞᱮᱜᱮ᱾ ᱞᱮᱝᱜᱩᱭᱮᱡᱽ ᱤᱝᱞᱤᱥ ᱦᱮᱱᱟᱜᱼᱟ, ᱟᱨ ᱱᱚᱰᱮ ᱤᱝᱞᱤᱥ ᱠᱷᱚᱱ ᱱᱚᱰᱮᱧ ᱠᱮᱫᱟ ᱵᱮᱝᱜᱚᱞᱤ᱾ ᱮᱵᱟᱨ ᱱᱚᱰᱮ ᱰᱟᱱ, ᱢᱟᱱᱮ ᱱᱚᱣᱟ ᱴᱨᱟᱱᱥᱞᱮᱴ ᱞᱮᱝᱜᱩᱭᱮᱡᱽ PDF font download ᱞᱟᱜᱟᱣ ᱵᱚᱱᱟ᱾ ᱟᱵᱚ ᱱᱚᱰᱮ ᱰᱟᱣᱩᱱᱞᱳᱰ ᱦᱩᱭᱩᱜ ᱛᱟᱵᱚᱱᱟ ᱚᱯᱷᱞᱟᱭᱤᱱ ᱯᱷᱟᱭᱤᱞ᱾ ᱱᱚᱰᱮ ᱵᱟᱝᱞᱟ ᱨᱮᱱᱟᱜ ᱞᱮᱝᱜᱩᱭᱮᱡᱽ ᱨᱮᱱᱟᱜ ᱯᱷᱚᱱᱴ ᱵᱚᱱ ᱰᱟᱣᱩᱱᱞᱳᱰ ᱠᱟᱜᱼᱟ ᱥᱮ ᱱᱚᱰᱮ ᱟᱵᱚ ᱵᱚᱱ ᱴᱨᱟᱱᱥᱞᱮᱴ ᱫᱟᱲᱮᱭᱟᱜᱼᱟ᱾ ᱛᱚ ᱪᱚᱞᱚ ᱯᱳᱭᱞᱳ ᱟᱵᱚ ᱵᱚᱱ ᱰᱟᱣᱩᱱᱞᱳᱰ ᱞᱮᱜᱮ ᱱᱚᱣᱟ ᱵᱮᱝᱜᱚᱞᱤ ᱞᱮᱝᱜᱩᱭᱮᱡᱽ᱾ 32 MB ᱨᱮᱱᱟᱜ ᱠᱟᱱᱟ ᱵᱮᱝᱜᱚᱞᱤ ᱞᱮᱝᱜᱩᱭᱮᱡᱽ᱾ ᱛᱚ ᱚᱱᱟ ᱟᱵᱚ ᱵᱚᱱ ᱰᱟᱣᱩᱱᱞᱳᱰ ᱥᱟᱹᱛ ᱞᱮᱜᱮ, ᱛᱟᱨᱯᱚᱨᱮ ᱛᱟᱭᱚᱢ ᱨᱮᱱᱟᱜ ᱪᱮᱫ ᱞᱮᱠᱟ ᱚᱱᱟ ᱦᱚᱸᱵᱚᱱ ᱧᱮᱞᱟ᱾ ᱰᱟᱣᱩᱱᱞᱳᱰ ᱥᱟᱹᱛ ᱦᱮᱡ ᱮᱱᱟ, ᱤᱱᱥᱴᱚᱞᱚᱜ ᱠᱟᱱᱟ᱾ ᱵᱟᱥ, ᱮᱵᱟᱨᱮ ᱟᱵᱚ ᱟᱨᱦᱚᱸ ᱡᱩᱫᱤ ᱞᱮᱝᱜᱩᱭᱮᱡᱽ ᱰᱟᱣᱩᱱᱞᱳᱰ ᱞᱟᱜᱟᱜ ᱤᱭᱟᱹᱭᱟᱵᱚᱱ, ᱛᱚᱵᱮ ᱠᱷᱟᱱ ᱱᱚᱰᱮ ᱠᱷᱚᱱ ᱵᱚᱱ ᱰᱟᱣᱩᱱᱞᱳᱰ ᱢᱟ ᱟᱨ ᱚᱯᱷᱞᱟᱭᱤᱱ ᱛᱮ ᱟᱵᱚ ᱵᱚᱱ ᱴᱨᱟᱱᱥᱞᱮᱴ ᱫᱟᱲᱮᱭᱟᱜᱼᱟ᱾ ᱮᱵᱟᱨᱮ ᱱᱚᱰᱮ ᱟᱵᱚ ᱪᱮᱧᱡᱽ ᱞᱮᱜᱮ ᱵᱟᱝᱞᱟ ᱴᱩ ᱤᱝᱞᱤᱥ, ᱤᱝᱞᱤᱥ ᱴᱩ ᱵᱟᱝᱞᱟ, ᱵᱟᱝᱞᱟ ᱴᱩ ᱤᱝᱞᱤᱥ᱾ ᱛᱚ ᱱᱚᱰᱮ ᱤᱧ ᱚᱞ ᱫᱟ ᱵᱟᱝᱞᱟ ᱛᱮ, ᱵᱟᱝᱞᱟ ᱛᱮ᱾ ᱱᱮᱴ ᱤᱧ ᱚᱯᱷ ᱞᱮᱜᱮ, ᱱᱮᱴ ᱤᱧ ᱚᱯᱷ ᱠᱮᱫᱟ᱾ ᱮᱨᱯᱚᱨ ᱟᱵᱚ ᱵᱚᱱ ᱞᱮᱜᱮ ᱟᱢᱤ, ᱱᱚᱰᱮ ᱤᱝᱞᱤᱥ ᱛᱮ ᱦᱮᱡ ᱮᱱᱟ, ᱵᱮᱝᱜᱚᱞᱤ ᱛᱮ ᱟᱢᱤ, ᱤᱝᱞᱤᱥ ᱛᱮ I am. ᱱᱚᱣᱟ ᱫᱚ ᱚᱯᱷᱞᱟᱭᱤᱱ ᱛᱮ᱾ ᱛᱚ ᱱᱚᱝᱠᱟ ᱜᱮ ᱟᱨᱚ ᱱᱚᱰᱮᱧ ᱚᱞ ᱞᱮᱜᱮ᱾ ᱵᱷᱟᱭ, ᱚᱸᱰᱮ ᱦᱮᱡ ᱮᱱᱟ ᱵᱨᱟᱫᱟᱨ᱾ ᱱᱚᱝᱠᱟ ᱠᱟᱛᱮ ᱜᱮ ᱚᱯᱷᱞᱟᱭᱤᱱ ᱠᱷᱚᱱ ᱦᱚᱸ ᱟᱵᱚ ᱵᱟᱝᱞᱟ ᱠᱷᱚᱱ ᱵᱚᱱ ᱤᱝᱞᱤᱥ ᱛᱮᱵᱚᱱ ᱴᱨᱟᱱᱥᱞᱮᱴ ᱫᱟᱲᱮᱭᱟᱜᱼᱟ᱾ ᱱᱚᱣᱟ ᱪᱷᱟᱰᱟ ᱟᱨ ᱢᱤᱫᱴᱮᱱ ᱱᱟᱣᱟ ᱢᱤᱫᱴᱮᱱ ᱚᱯᱥᱮᱱ ᱦᱮᱱᱟᱜᱼᱟ, ᱚᱱᱟ ᱫᱚ ᱦᱩᱭᱩᱜ ᱠᱟᱱᱟ, ᱚᱱᱟ ᱫᱚ ᱱᱮᱴ ᱟᱵᱚ ᱚᱱ ᱞᱟᱜᱟᱣ ᱵᱚᱱᱟ, ᱤᱱᱟᱹ ᱠᱷᱟᱱ ᱜᱮ ᱚᱱᱟ ᱡᱤᱱᱤᱥ ᱵᱚᱱ ᱠᱚᱨᱟᱣ ᱫᱟᱲᱮᱭᱟᱜᱼᱟ᱾ ᱚᱱᱟ ᱫᱚ ᱦᱩᱭᱩᱜ ᱠᱟᱱᱟ ᱠᱮᱢᱮᱨᱟ ᱠᱟᱛᱮ ᱟᱢ ᱡᱟᱦᱟᱱᱟᱜ ᱤᱝᱞᱤᱥ ᱚᱞ ᱜᱮ ᱟᱢᱮᱢ ᱵᱟᱝᱞᱟ ᱨᱮᱢ ᱴᱨᱟᱱᱥᱞᱮᱴ ᱫᱟᱲᱮᱭᱟᱜᱼᱟ᱾ ᱛᱚ ᱪᱚᱞᱚ ᱚᱱᱟ ᱦᱚᱸᱵᱚᱱ ᱧᱮᱞ ᱞᱮᱜᱮ᱾ ᱤᱧ ᱱᱚᱰᱮ ᱱᱮᱴᱤᱧ ᱚᱱ ᱞᱮᱜᱮ᱾ ᱱᱮᱴᱤᱧ ᱚᱱ ᱠᱮᱫᱟ᱾ ᱚᱱᱟ ᱛᱟᱭᱚᱢ ᱱᱚᱰᱮ ᱤᱧ ᱠᱮᱢᱮᱨᱟ ᱠᱷᱚᱡ ᱮᱵᱟᱨᱮ ᱢᱤᱫᱴᱮᱱ ᱤᱝᱞᱤᱥ ᱯᱮᱯᱟᱨᱤᱧ, ᱤᱝᱞᱤᱥ ᱚᱞᱤᱧ ᱤᱧ ᱵᱟᱝᱞᱟ ᱨᱮᱧ ᱴᱨᱟᱱᱥᱞᱮᱴ ᱮᱫᱟ᱾ ᱛᱚ ᱱᱚᱰᱮ ᱟᱢ ᱠᱮᱢᱮᱨᱟ ᱨᱮ ᱚᱛᱟ ᱛᱟᱭᱚᱢ ᱮᱞᱳ ᱦᱩᱭᱩᱜᱼᱟ᱾ ᱚᱱᱟ ᱛᱟᱭᱚᱢ ᱟᱵᱚ ᱠᱮᱢᱮᱨᱟᱭᱟᱵᱚᱱ᱾ ᱛᱚ ᱱᱚᱜᱼᱚᱭ ᱚᱸᱰᱮ ᱤᱧ ᱤᱝᱞᱤᱥ ᱯᱮᱯᱟᱨ ᱢᱤᱫᱴᱮᱱᱤᱧ ᱤᱭᱟᱹᱣ ᱠᱟᱫᱟ, ᱚᱱᱟ ᱟᱵᱚ ᱵᱚᱱ ᱤᱝᱞᱤᱥ ᱠᱷᱚᱡ ᱵᱚᱱ ᱵᱟᱝᱞᱟᱭᱟ᱾ ᱚᱱᱟ ᱛᱟᱭᱚᱢ ᱚᱸᱰᱮᱧ ᱯᱷᱳᱴᱳ ᱠᱮᱫᱟ, ᱚᱱᱟ ᱛᱟᱭᱚᱢ ᱚᱸᱰᱮ ᱥᱠᱮᱱᱚᱜ ᱠᱟᱱᱟ᱾ ᱥᱠᱮᱱᱚᱜ ᱠᱟᱱᱟ ᱱᱚᱰᱮ, ᱥᱚᱢᱯᱩᱨᱱᱚ ᱫᱚ ᱵᱟᱝ ᱥᱠᱮᱱ ᱞᱮᱱᱟ᱾ ᱱᱚᱰᱮ ᱚᱱᱟ ᱛᱟᱭᱚᱢ ᱱᱚᱰᱮ ᱡᱟᱦᱟᱸ ᱱᱚᱰᱮ ᱞᱟᱛᱟᱨ ᱨᱮ ᱡᱟᱦᱟᱸ ᱥᱤᱞᱮᱠᱴ ᱦᱮᱱᱟᱜᱼᱟ, ᱚᱸᱰᱮ ᱵᱚᱱ ᱥᱤᱞᱮᱠᱴᱟ᱾ ᱚᱱᱟ ᱛᱟᱭᱚᱢ ᱪᱚᱴ ᱨᱮ ᱡᱟᱦᱟᱸ ᱟᱜ ᱥᱮ ᱪᱤᱱᱦᱟᱹ ᱦᱮᱱᱟᱜᱼᱟ, ᱚᱱᱟ ᱨᱮᱵᱚᱱ ᱚᱛᱟᱭᱟ᱾ ᱛᱚ ᱱᱚᱜᱼᱚᱭ ᱤᱧ ᱡᱟᱦᱟᱸᱧ ᱯᱷᱳᱴᱳ ᱠᱮᱫᱟ, ᱚᱱᱟ ᱱᱚᱰᱮ ᱵᱟᱝᱞᱟᱛᱮ ᱠᱚᱱᱵᱷᱟᱨᱴ ᱮᱱᱟ, ᱢᱟᱱᱮ ᱚᱱᱩᱵᱟᱫ ᱮᱱᱟ᱾ ᱱᱚᱣᱟ ᱪᱷᱟᱰᱟ ᱦᱚᱸ ᱟᱵᱚ ᱢᱮᱥᱮᱡᱽ ᱠᱚ ᱟᱵᱚ ᱵᱚᱱ ᱠᱚᱱᱵᱷᱟᱨᱴ ᱫᱟᱲᱮᱭᱟᱜᱼᱟ ᱤᱝᱞᱤᱥ ᱠᱷᱚᱱ ᱵᱟᱝᱞᱟ᱾ ᱱᱚᱰᱮ SMS ᱨᱮᱧ ᱦᱮᱞᱟᱣ ᱮᱱᱟ᱾ SMS ᱨᱮ ᱠᱷᱮᱞᱟᱣ ᱠᱟᱛᱮ ᱱᱚᱰᱮ ᱤᱝᱞᱤᱥ ᱚᱞ ᱠᱚ, ᱱᱚᱜᱼᱚᱭ ᱡᱮᱢᱚᱱ ᱱᱚᱣᱟᱴᱟᱜ ᱤᱝᱞᱤᱥ ᱵᱟᱝᱞᱟᱭᱮᱱᱟ ᱱᱚᱰᱮ᱾ ᱚᱱᱟᱴᱟᱜ ᱤᱝᱞᱤᱥ ᱮᱱᱟ, ᱤᱝᱞᱤᱥ ᱠᱷᱚᱡ ᱵᱟᱝᱞᱟ ᱟᱡᱛᱮ ᱠᱚᱱᱵᱷᱟᱨᱴ ᱮᱱᱟ᱾ ᱛᱚ ᱱᱚᱝᱠᱟ ᱠᱟᱛᱮᱫ ᱜᱮ ᱟᱵᱚ ᱚᱯᱷᱞᱟᱭᱤᱱ ᱠᱷᱚᱡ ᱵᱚᱱ ᱥᱟᱱᱟᱢᱟᱜ ᱢᱟᱱᱮ ᱤᱝᱞᱤᱥ ᱠᱷᱚᱡ ᱵᱚᱱ ᱵᱟᱝᱞᱟ ᱫᱟᱲᱮᱭᱟᱜᱼᱟ᱾ ᱟᱨ ᱯᱷᱳᱴᱳ ᱠᱷᱮᱛᱨᱮ ᱜᱮ ᱟᱵᱚ ᱱᱮᱴ ᱚᱱ ᱞᱟᱜᱟᱣ ᱵᱚᱱᱟ, ᱵᱟᱠᱷᱟᱱ ᱫᱚ ᱱᱚᱸᱰᱮ ᱫᱚ ᱚᱯᱷᱞᱟᱭᱤᱱ ᱛᱮᱜᱮ ᱵᱚᱱ ᱴᱨᱟᱱᱥᱞᱮᱴ ᱫᱟᱲᱮᱭᱟᱜᱼᱟ᱾ ᱛᱚ ᱵᱚᱭᱦᱟ ᱠᱚ, ᱢᱮᱱᱠᱷᱟᱱ ᱛᱮᱦᱮᱧ ᱫᱚ ᱱᱚᱝᱠᱟ ᱜᱮ᱾ ᱡᱩᱫᱤ ᱵᱷᱤᱰᱤᱭᱳ ᱵᱚᱱ ᱠᱩᱥᱤᱭᱟᱫᱟ, ᱮᱱᱠᱷᱟᱱ ᱞᱟᱭᱤᱠ ᱠᱟᱜ ᱛᱟᱵᱚᱱ ᱯᱮ ᱟᱨ ᱠᱷᱮᱨᱣᱟᱞ ᱵᱟᱠᱷᱳᱞ ᱤᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱮᱱᱠᱷᱟᱱ ᱥᱟᱱᱟᱢ ᱠᱚ ᱡᱚᱦᱟᱨ, ᱧᱟᱯᱟᱢ ᱦᱩᱭᱩᱜᱼᱟ ᱟᱨ ᱢᱤᱫᱴᱮᱱ᱾